ᱢᱟᱴᱷ ᱱᱟᱜ ᱮ ᱫᱟᱹᱲ ᱞᱮᱫ᱾ ᱵᱷᱟᱭ ᱠᱚ ᱠᱟᱹᱴᱤᱡ ᱫᱚᱧ ᱯᱚᱴᱟᱣ ᱧᱚᱜ ᱞᱮᱠᱚ ᱠᱷᱟᱱ ᱜᱟᱱᱚᱜᱼᱟ? ᱱᱩᱭ ᱠᱟᱹᱞᱩ᱾ ᱥᱟᱱᱟᱢ ᱠᱚ ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱢᱟ ᱜᱚ, ᱫᱟᱨᱟᱢ ᱧᱚᱜ ᱠᱚᱢᱮ᱾ ᱡᱚᱦᱟᱨ ᱜᱮ ᱛᱟᱵᱚᱱ, ᱥᱟᱹᱜᱩᱱ ᱡᱚᱦᱟᱨ, ᱥᱟᱹᱜᱩᱱ ᱥᱮᱛᱟᱜ᱾ ᱟᱨ ᱛᱮᱦᱮᱧ ᱫᱚ ᱛᱟᱵᱚ ᱨᱟᱭᱨᱚᱝᱯᱩᱨ ᱢᱟᱨᱠᱮᱴ ᱱᱟᱜ ᱞᱮ ᱤᱫᱤ ᱞᱮᱜᱼᱟ ᱞᱮ ᱦᱚᱞᱟ ᱥᱟᱨᱮᱡ ᱵᱮᱸᱜᱟᱲ᱾ ᱟᱨ ᱛᱮᱦᱮᱧ ᱦᱚᱸ ᱱᱟᱜ ᱵᱟᱞᱮ ᱪᱟᱵᱟ ᱞᱮᱜᱼᱟ᱾ ᱛᱚ ᱟᱹᱜᱩ ᱨᱩᱣᱟᱹᱲ ᱠᱟᱜᱼᱟ ᱞᱮ᱾ ᱟᱨᱦᱚᱸ ᱛᱮᱦᱮᱧ ᱱᱟᱜ ᱦᱟᱴ ᱢᱮᱱᱟᱜᱼᱟ, ᱥᱳᱢᱵᱟᱨ ᱥᱚᱨᱜᱚᱰᱟ ᱦᱟᱴ, ᱚᱸᱰᱮ ᱤᱫᱤ ᱦᱩᱭᱩᱜᱼᱟ᱾ ᱟᱨ ᱱᱤᱛᱚᱜ ᱱᱟᱦᱟᱜ ᱦᱮᱡ ᱠᱟᱛᱮ ᱫᱟᱠᱟ ᱠᱚ ᱡᱚᱢ ᱵᱟᱲᱟ ᱠᱟᱛᱮ ᱨᱮᱥᱴ ᱤᱫᱤ ᱦᱩᱭ ᱞᱮᱱᱟ᱾ ᱟᱨ ᱩᱢ ᱫᱚ ᱱᱟᱦᱟᱜ ᱟᱹᱣᱨᱤᱧ ᱩᱢᱩᱜᱼᱟ, ᱛᱮᱦᱮᱧ ᱫᱚ ᱵᱟᱭ ᱩᱢᱩᱜ ᱥᱟᱱᱟᱧ ᱠᱟᱱᱟ, ᱜᱟᱹᱲᱭᱟᱹ ᱜᱤᱧ ᱵᱩᱡᱷᱟᱹᱣᱮᱫᱼᱟ᱾ ᱛᱚᱵᱮ ᱩᱢᱩᱜ ᱠᱷᱟᱱ ᱫᱚ ᱟᱹᱰᱤ ᱠᱚᱥᱴᱚᱧ ᱵᱩᱡᱷᱟᱹᱣᱟ, ᱚᱡᱽᱨᱟ ᱜᱤᱧ ᱯᱟᱞᱮᱱ᱾ ᱟᱨ ᱱᱚᱛᱮ ᱨᱮ ᱵᱟᱹᱵᱩ ᱟᱡ ᱦᱟᱛᱚᱢ ᱫᱚ ᱡᱚᱜᱮᱜᱼᱟᱭ᱾ ᱡᱚᱜᱮᱜᱼᱟᱢ ᱵᱟᱪᱮ ᱵᱷᱟᱹᱭ? ᱦᱮᱸ, ᱡᱚᱜᱮᱜᱼᱟᱹᱧ᱾ ᱟᱞᱮ ᱫᱚ ᱱᱩᱭ ᱫᱚ ᱞᱮᱸᱜᱟ ᱛᱤ ᱛᱮᱜᱮ ᱡᱚᱜᱟᱭ, ᱦᱮᱸ ᱪᱮ? ᱫᱟᱲᱮᱭᱟᱜ ᱜᱮᱭᱟᱢ ᱪᱮ? ᱦᱮᱸ᱾ ᱦᱳᱭ᱾ ᱟᱨ ᱱᱚᱛᱮ ᱨᱮ ᱱᱟᱦᱟᱜ ᱫᱟᱹᱭ ᱟᱹᱪᱩ ᱟᱠᱟᱫᱮ ᱛᱟᱞᱮ, ᱩᱱᱤ ᱱᱚᱛᱮ ᱨᱮ ᱯᱚᱛᱟᱣᱮᱫᱼᱟ ᱛᱟᱞᱮ᱾ ᱱᱚᱜᱼᱚᱭ ᱛᱚᱨᱟ, ᱛᱮᱦᱮᱧ ᱫᱚ ᱱᱚᱛᱮ ᱯᱚᱛᱟᱣᱮᱫᱼᱟᱭ᱾ ᱦᱮᱸ? ᱯᱷᱳᱱ ᱛᱮ ᱠᱟᱛᱷᱟ ᱠᱟᱛᱷᱟ ᱛᱮ ᱯᱚᱛᱟᱣᱮᱫᱼᱟᱭ᱾ ᱚᱱᱮ ᱱᱟᱵᱤᱱ ᱥᱚᱨᱠᱟᱨ ᱠᱷᱟᱱ ᱜᱮ ᱦᱩᱱᱟᱹᱝ ᱟᱨ ᱛᱮᱦᱮᱧ ᱫᱚ ᱦᱟᱱᱛᱮ ᱠᱩᱞᱦᱤ ᱯᱟᱥᱴᱟ ᱨᱮᱫᱚ ᱱᱟᱦᱟᱜ ᱛᱮᱦᱮᱧ ᱫᱚ ᱦᱚᱲ ᱠᱚ ᱱᱟᱦᱟᱜ ᱞᱮ ᱵᱮᱱᱟᱣᱮᱫ ᱠᱚᱣᱟ᱾ ᱡᱷᱟᱹᱞ ᱥᱟᱹᱲᱤ, ᱵᱩᱰᱷᱤ ᱜᱟᱹᱲᱤ ᱮᱱᱮᱡ ᱠᱚ᱾ ᱟᱨ ᱚᱱᱟ ᱞᱚᱢᱵᱟ ᱵᱷᱤᱛ ᱨᱮ ᱱᱟᱦᱟᱜ ᱞᱮ ᱵᱮᱱᱟᱣᱮᱫ ᱠᱚᱣᱟ᱾ ᱛᱚ ᱪᱮᱫ ᱞᱮᱠᱟ ᱱᱟᱦᱟᱜ ᱤᱧ ᱵᱮᱱᱟᱣᱮᱫ ᱠᱚᱣᱟ, ᱱᱟᱥᱮᱱᱟᱜ ᱧᱮᱞ ᱧᱚᱜ ᱯᱮ᱾ ᱟᱨ ᱪᱮᱫ ᱞᱮᱠᱟ ᱧᱮᱞᱚᱜ ᱠᱟᱱᱟ ᱱᱟᱦᱟᱜ ᱠᱚᱢᱮᱱᱴ ᱠᱟᱛᱮ ᱞᱟᱹᱭ ᱯᱮ ᱛᱟᱵᱚᱱ᱾ ᱪᱮᱫ ᱠᱚᱪᱚᱧ ᱧᱮᱞ ᱵᱟᱲᱟᱭᱮᱫ᱾ ᱟᱨ ᱦᱟᱹᱱᱠᱤᱱ ᱛᱟᱨᱟ ᱵᱟᱨᱭᱟ ᱯᱟᱜᱽᱞᱤ᱾ ᱦᱮᱸ, ᱱᱚᱛᱮ ᱠᱚᱭᱚᱜ ᱢᱮ᱾ ᱪᱤᱠᱟ ᱵᱟᱢ ᱯᱷᱮᱢᱚᱥ, ᱯᱷᱮᱢᱚᱥ ᱪᱟᱵᱟ ᱟᱠᱟᱱᱟᱢ᱾ ᱱᱚᱛᱮ ᱨᱮᱠᱤᱱ ᱵᱮᱱᱟᱣᱮᱜᱼᱟ᱾ ᱟᱹᱣᱨᱤ ᱠᱤᱱ ᱮᱦᱚᱵᱟ, ᱯᱮᱱᱥᱤᱞ ᱛᱮᱜᱮ ᱠᱤᱱ ᱵᱮᱱᱟᱣ ᱦᱟᱛᱟᱲᱮᱜᱼᱟ᱾ ᱱᱚᱜᱼᱚᱭ ᱜᱟᱨ ᱟᱠᱟᱫ ᱠᱚᱣᱟ ᱠᱤᱱ᱾ ᱱᱚᱜᱼᱚᱭ ᱱᱩᱠᱩ ᱱᱟᱦᱟᱜ ᱞᱮ ᱵᱮᱱᱟᱣᱮᱫ ᱠᱚᱣᱟ, ᱩᱱᱠᱩ ᱯᱮᱯᱟᱨ ᱨᱮᱱ᱾ ᱟᱨ ᱵᱮᱱᱟᱣ ᱦᱩᱭ ᱟᱛᱮᱫ ᱱᱟᱦᱟᱜ ᱞᱮ ᱫᱮᱠᱷᱟᱣ ᱯᱮᱭᱟ ᱪᱮᱫ ᱞᱮᱠᱟ ᱧᱮᱞᱚᱜ ᱟᱠᱚ ᱱᱟᱦᱟᱜ᱾ ᱟᱨ ᱨᱤᱢᱤᱞᱮᱜᱼᱟᱭ ᱛᱟᱵᱚ, ᱛᱮᱦᱮᱧ ᱫᱟᱜ ᱦᱤᱡᱩᱜᱼᱟ ᱱᱟᱦᱟᱜ ᱯᱟᱞᱮᱱ, ᱦᱟᱱᱮ ᱯᱩᱨᱟᱹ ᱨᱤᱢᱤᱞ ᱨᱟᱠᱟᱵ ᱟᱠᱟᱫᱼᱟᱭ᱾ ᱤᱱᱟᱹᱜ ᱠᱚᱢ ᱥᱚᱢ ᱫᱚ ᱛᱤᱱᱟᱹᱜ? ᱛᱟᱵᱚ ᱦᱤᱨᱳᱭᱤᱱ᱾ ᱤᱭᱟᱹ ᱵᱟᱲᱟᱭ᱾ ᱤᱫᱤ ᱛᱟᱢᱟᱹᱧ ᱱᱚᱣᱟ, ᱤᱧᱤᱧ ᱦᱚᱨᱚᱜᱟ᱾ ᱚᱫᱟ ᱜᱮ ᱟᱞᱚᱢ, ᱟᱢ ᱠᱟᱹᱴᱤᱡ ᱠᱚᱫᱚ ᱵᱟᱝ ᱦᱩᱭᱩᱜᱼᱟ᱾ ᱱᱮ᱾ ᱤᱫᱤ ᱢᱮ᱾ ᱵᱟᱝ ᱜᱮ, ᱵᱟᱝ, ᱟᱞᱚᱢ᱾ ᱦᱟᱱᱮ, ᱦᱟᱱᱮ ᱧᱮᱞ ᱞᱮᱯᱮ, ᱤᱫᱤ ᱠᱮᱜᱼᱟᱭ᱾ ᱥᱟᱸᱜᱟᱛ ᱠᱩᱲᱤ ᱠᱟᱱᱟᱭ ᱛᱟᱯᱮ, ᱚᱠᱚᱭ ᱠᱚ ᱱᱟᱦᱟᱜ ᱯᱮ ᱫᱟᱹᱭᱤᱧᱟ᱾ ᱥᱟᱸᱜᱟᱛ ᱠᱩᱲᱤ ᱠᱟᱱᱟᱭ ᱱᱟᱦᱟᱜ ᱛᱟᱯᱮ ᱱᱩᱭ ᱫᱚ᱾ ᱪᱮᱫ ᱞᱮᱠᱟ ᱧᱮᱞᱚᱜ ᱠᱟᱱᱟ? ᱤᱧ ᱫᱚ ᱵᱮᱥ ᱫᱚ ᱵᱮᱥ ᱜᱤᱧ ᱧᱮᱞᱮᱜᱼᱟ᱾ ᱟᱫᱚ? ᱚ, ᱛᱮᱦᱮᱧ ᱫᱚ ᱥᱳᱢᱵᱟᱨ ᱠᱟᱱ ᱫᱚ, ᱚᱱᱟ ᱠᱷᱟᱹᱛᱤᱨ ᱵᱚᱦᱚᱜ ᱠᱚ ᱩᱵ ᱥᱟᱯᱷᱟ ᱠᱚ, ᱩᱢ ᱥᱟᱯᱷᱟ, ᱦᱟᱴ ᱱᱟᱜ ᱮ ᱫᱟᱹᱲ ᱞᱮᱫ᱾ ᱵᱷᱟᱭ ᱠᱚ ᱠᱟᱹᱴᱤᱡ ᱵᱟᱹᱧ ᱯᱚᱴᱟᱣ ᱧᱚᱜ ᱞᱮᱠᱚ ᱠᱷᱟᱱ ᱜᱟᱱᱚᱜᱼᱟ? ᱱᱩᱭ ᱠᱟᱹᱞᱩ᱾ ᱯᱟᱨᱟ ᱡᱚᱢ ᱱᱟᱜ ᱦᱤᱡᱩᱜ ᱯᱮ, ᱦᱳᱭ᱾ ᱦᱳᱭ᱾ ᱜᱚᱡ ᱠᱚᱣᱟᱞᱮ ᱟᱨᱞᱮ ᱡᱚᱢ ᱠᱚᱣᱟ᱾ ᱟᱨ ᱦᱟᱲᱟᱢ ᱵᱟ ᱫᱚ ᱱᱟᱜ ᱯᱩᱨᱟᱹ ᱟᱨᱟᱢ ᱥᱮ ᱡᱟᱹᱯᱤᱫ ᱟᱠᱟᱫ ᱛᱟᱵᱚ, ᱠᱩᱠᱢᱩᱭ ᱧᱮᱞᱮᱜᱼᱟ ᱥᱮᱫᱟᱭ ᱨᱮᱭᱟᱜ ᱵᱩᱰᱷᱤ ᱟᱭᱳ ᱠᱮ ᱠᱩᱠᱢᱩ ᱛᱮ ᱧᱟᱢ ᱟᱠᱟᱫᱮᱭᱟ᱾ ᱪᱮᱫ ᱵᱤᱱ ᱛᱤᱸᱜᱩ ᱵᱟᱲᱟᱭ ᱠᱟᱱᱟ? ᱪᱤᱠᱟᱹ ᱪᱮᱫ ᱞᱮᱠᱟᱭ ᱤᱭᱟᱹ ᱵᱟᱲᱟᱜ ᱠᱟᱱᱟ? ᱮᱥᱮᱫ ᱵᱟᱲᱟᱜ ᱠᱟᱱᱟᱭ᱾ ᱞᱟᱡ ᱠᱩᱲᱤ᱾ ᱵᱟᱹᱵᱩ ᱤᱱᱟᱹ᱾ ᱟᱨ ᱱᱚᱛᱮ ᱨᱮᱫᱚ ᱱᱟᱦᱟᱜ ᱱᱩᱭ ᱱᱟᱜ ᱜᱚᱢᱠᱮ ᱞᱮ ᱵᱮᱱᱟᱣ ᱞᱟᱹᱜᱤᱫ᱾ ᱱᱩᱭ ᱵᱟᱹᱵᱩ ᱱᱟᱦᱟᱜ ᱵᱮᱱᱟᱣ ᱞᱟᱹᱜᱤᱫ᱾ ᱵᱮᱱᱟᱣ ᱫᱟᱲᱮᱭᱟᱭᱟᱢ ᱛᱚ? ᱦᱳᱭ᱾ ᱢᱟ ᱛᱚᱵᱮ᱾ ᱦᱮᱸ ᱛᱚ, ᱢᱟ ᱵᱮᱱᱟᱣ᱾ ᱟᱢ ᱪᱮᱫ ᱪᱤᱠᱟᱹᱭ ᱟᱢ? ᱦᱟᱭ ᱧᱚᱜ ᱢᱮᱥᱮ᱾ ᱵᱟᱭ᱾ ᱡᱚᱦᱟᱨ ᱜᱮ᱾ ᱡᱚᱦᱟᱨ ᱜᱮ ᱢᱮᱱ ᱢᱮ᱾ ᱦᱮᱸ, ᱤᱱᱟᱹᱜ ᱜᱮ ᱵᱟᱲᱟᱭ ᱫᱚ᱾ ᱦᱳᱭ᱾ ᱨᱤᱢᱤᱞᱮᱜᱼᱟᱭ ᱵᱟ᱾ ᱫᱟᱜ ᱦᱤᱡᱩᱜᱼᱟ ᱱᱟᱦᱟᱜ ᱛᱮᱦᱮᱧ ᱦᱚᱸ᱾ ᱟᱨ ᱱᱚᱜᱼᱚᱭ ᱛᱟᱵᱚ ᱵᱮᱸᱜᱟᱲ ᱛᱮᱦᱮᱧ ᱦᱚᱸ ᱟᱹᱜᱩ ᱨᱩᱣᱟᱹᱲ ᱦᱩᱭᱱᱟ ᱨᱟᱭᱨᱚᱝᱯᱩᱨ ᱠᱷᱚᱱ᱾ ᱱᱚᱜᱼᱚᱭ᱾ ᱟᱨ ᱦᱟᱱᱮ ᱵᱚᱨᱟ ᱨᱮ᱾ ᱟᱨ ᱟᱭᱳ ᱫᱚ ᱵᱟᱹᱴᱤ ᱜᱟᱥᱟᱭᱮᱜᱼᱟᱭ᱾ ᱱᱤᱛᱚᱜ ᱮᱛᱚᱨ ᱫᱟᱠᱟᱭ ᱡᱚᱢᱮᱜᱼᱟ ᱵᱮᱲᱟ ᱟᱛᱮᱱ᱾ ᱦᱟᱹᱱᱤ ᱢᱤᱫᱴᱟᱝ ᱜᱟᱹᱲᱤ ᱪᱮ ᱵᱟᱢ ᱦᱟᱨᱟᱜᱼᱟ ᱭᱟ, ᱛᱮᱦᱮᱧ ᱫᱚ ᱵᱟᱢ ᱦᱟᱨᱟᱜᱼᱟ᱾ ᱚᱸᱰᱮ ᱠᱷᱚᱱ ᱱᱚᱝᱠᱟ ᱧᱚᱜ ᱢᱮ᱾ ᱛᱤᱸᱜᱩ ᱟᱛᱮᱱ᱾ ᱦᱮᱸ᱾ ᱱᱚᱜᱼᱚᱭ ᱱᱚᱝᱠᱟ ᱯᱚᱛᱟᱣ ᱦᱩᱭ ᱟᱠᱟᱱᱟ ᱱᱟᱦᱟᱜ᱾ ᱱᱚᱛᱮ ᱫᱚ ᱟᱹᱣᱨᱤᱭᱟᱜᱼᱟ ᱛᱟᱠᱚ᱾ ᱥᱮᱴᱮᱨ ᱥᱮᱴᱮᱨ ᱱᱟᱦᱟᱜ ᱯᱚᱛᱟᱣ ᱦᱩᱭᱩᱜᱼᱟ᱾ ᱚᱱᱟ ᱫᱟᱜ ᱦᱤᱡᱩᱜ ᱠᱟᱱᱟ ᱟᱨᱦᱚᱸ ᱱᱚᱜᱼᱚᱭ ᱡᱷᱤᱴᱟᱹᱥᱟ᱾ ᱦᱟᱭ, ᱪᱮᱫ ᱞᱮᱠᱟ ᱚᱞᱚᱜ ᱠᱟᱱᱟ ᱦᱟᱹᱱᱤ ᱵᱷᱩᱛ? ᱱᱚᱰᱮ ᱫᱚ ᱱᱟᱦᱟᱜ ᱛᱟᱵᱚ ᱯᱮᱸᱭᱟᱡᱽ ᱟᱲᱟᱜ ᱞᱮ ᱥᱤᱫᱮᱜᱼᱟ᱾ ᱛᱮᱦᱮᱧ ᱫᱚ ᱱᱟᱦᱟᱜ ᱥᱳᱢᱵᱟᱨ ᱦᱟᱴ ᱤᱫᱤ ᱦᱩᱭᱩᱜᱼᱟ ᱯᱮᱸᱭᱟᱡᱽ ᱟᱲᱟᱜ ᱠᱚ᱾ ᱟᱨ ᱥᱳᱢᱵᱟᱨ ᱠᱮ ᱥᱳᱢᱵᱟᱨ ᱱᱟᱦᱟᱜ ᱟᱲᱟᱜ ᱫᱚᱞᱮ ᱤᱫᱤᱭᱮᱜᱼᱟ᱾ ᱟᱨ ᱵᱮᱸᱜᱟᱲ ᱠᱚᱫᱚ ᱱᱟᱦᱟᱜ ᱢᱟᱨᱠᱮᱴ ᱫᱤᱱ ᱜᱮ᱾ ᱟᱨ ᱱᱚᱜᱼᱚᱭ ᱱᱚᱝᱠᱟ ᱧᱮᱞᱚᱜ ᱠᱟᱱᱟ ᱵᱟᱜᱟᱱ ᱠᱚᱫᱚ ᱛᱮᱦᱮᱧ ᱫᱚ᱾ ᱟᱯᱮ ᱛᱚᱵᱮ ᱥᱤᱫ ᱧᱚᱜ ᱞᱮᱜᱮ ᱞᱮ ᱛᱟᱵᱚ᱾ ᱱᱤᱛᱚᱝ ᱫᱚ ᱦᱟᱴ ᱵᱚ ᱤᱫᱤᱭᱮᱜᱼᱟ ᱱᱟᱦᱟᱜ, ᱵᱮᱸᱜᱟᱲ ᱠᱚ, ᱵᱤᱞᱟᱹᱛᱤ ᱠᱚ᱾ ᱚᱰᱚᱠ ᱟᱠᱟᱱᱟᱞᱮ ᱛᱟᱵᱚ᱾ ᱱᱚᱰᱮ 1 ᱠᱤᱞᱳᱢᱤᱴᱟᱨ ᱜᱮ ᱦᱩᱭᱩᱜᱼᱟ ᱱᱟᱦᱟᱜ ᱥᱚᱨᱜᱚᱰᱟ, ᱟᱨ ᱵᱟᱰᱣᱟ ᱠᱚᱪᱟ ᱠᱷᱚᱱ ᱫᱚ 1 ᱠᱤᱞᱳᱢᱤᱴᱟᱨ᱾ ᱟᱨ ᱱᱚᱣᱟ ᱠᱟᱨ ᱜᱟᱹᱰᱤ ᱛᱮᱜᱮ ᱱᱟᱦᱟᱜ ᱞᱮ ᱤᱫᱤᱭᱮᱜᱼᱟ, ᱱᱮᱛᱟᱨ ᱵᱷᱟᱹᱨᱤ ᱟᱠᱟᱜᱼᱟ ᱞᱮ᱾ ᱟᱨ ᱰᱟᱞᱟ ᱜᱟᱹᱰᱤ ᱦᱚᱸᱠᱚ ᱤᱫᱤ ᱟᱠᱟᱫ ᱛᱟᱞᱮ ᱨᱤᱡᱟᱨᱵᱷ᱾ ᱰᱟᱞᱟ ᱜᱟᱹᱰᱤ ᱨᱤᱡᱟᱨᱵᱷ ᱨᱮ ᱥᱮᱱ ᱟᱠᱟᱱᱟ, ᱚᱱᱟ ᱠᱷᱟᱹᱛᱤᱨ ᱱᱚᱣᱟ ᱛᱮᱜᱮ ᱞᱮ ᱟᱹᱜᱩᱭᱟ᱾ ᱦᱟᱭ, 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 ᱦᱮᱸ᱾ ᱟᱨ ᱪᱮᱫ ᱞᱮᱠᱟ ᱱᱟᱦᱟᱜ ᱛᱮᱦᱮᱧ ᱢᱟᱨᱠᱮᱴ ᱠᱚ ᱪᱮᱫ ᱞᱮᱠᱟᱱ ᱜᱮᱭᱟ ᱱᱟᱦᱟᱜ, ᱥᱮ ᱱᱟᱛᱮᱱ ᱩᱛᱟᱹᱨ ᱯᱚᱨᱤᱥᱛᱷᱤᱛᱤ ᱠᱚ ᱴᱷᱤᱠᱟᱹᱜᱼᱟ᱾ ᱛᱚ ᱱᱤᱛᱚᱝ ᱥᱮᱴᱮᱨ ᱪᱮᱛᱟᱱ ᱨᱮ ᱢᱮᱱᱟᱜ ᱞᱮᱭᱟ᱾ ᱟᱨ ᱱᱟᱦᱟᱜ ᱫᱮᱠᱷᱟᱣ ᱯᱮᱭᱟᱞᱮ ᱛᱤᱱᱟᱹᱜ ᱠᱚ ᱵᱷᱤᱲᱚᱜ ᱠᱟᱱᱟ, ᱪᱮᱫ ᱞᱮᱠᱟ ᱟᱹᱠᱷᱨᱤᱧᱮᱜᱼᱟ ᱞᱮ, ᱪᱮᱫ ᱞᱮᱠᱟ ᱞᱮ ᱠᱤᱞᱳᱭᱮᱜᱼᱟ᱾ ᱥᱮᱴᱮᱨ ᱩᱛᱟᱹᱨ ᱵᱚ ᱴᱷᱤᱠᱟᱹᱭᱟ ᱵᱟᱪᱮ? ᱴᱷᱤᱠ ᱜᱮᱭᱟ ᱛᱚᱵᱮ, ᱪᱚᱞᱚ ᱵᱚ ᱥᱮᱴᱮᱨ ᱞᱮᱱ ᱜᱮ᱾ ᱯᱷᱟᱭᱱᱟᱞᱤ ᱛᱟᱵᱚᱱ ᱦᱟᱴ ᱠᱚᱫᱚᱞᱮ ᱥᱮᱴᱮᱨᱮᱱᱟ᱾ ᱥᱮᱴᱮᱨ ᱠᱟᱛᱮ ᱪᱚᱸᱫᱟ ᱵᱟᱥᱟᱝ ᱠᱚ ᱦᱩᱭᱮᱱᱟ ᱱᱟᱜ ᱛᱟᱵᱚᱱ᱾ ᱛᱮᱦᱮᱧ ᱫᱚ ᱟᱭᱴᱮᱢ ᱦᱩᱭ ᱞᱮᱱᱟ ᱰᱟᱞᱢᱟ, ᱰᱟᱹᱞᱤ ᱟᱹᱞᱩ ᱡᱷᱚᱲᱚ ᱟᱨ ᱡᱚᱢ ᱵᱟᱲᱟ ᱦᱩᱭᱱᱟ ᱛᱟᱵᱚᱱ᱾ ᱡᱚᱢ ᱵᱟᱲᱟ ᱠᱟᱛᱮ ᱢᱟᱲᱟᱝ ᱛᱟᱹᱠᱤᱱ ᱫᱚ ᱯᱩᱨᱟᱹ ᱠᱤᱱ ᱴᱟᱭᱟᱨᱰ ᱛᱮ ᱦᱟᱴ ᱠᱤᱱ ᱪᱟᱞᱟᱣ ᱛᱚ ᱯᱩᱨᱟᱹ ᱯᱷᱟᱞᱟᱴ ᱩᱛᱟᱹᱨ ᱱᱟᱠᱤᱱ ᱛᱟᱵᱚᱱ᱾ ᱡᱟᱹᱯᱤᱫ᱾ ᱦᱮᱸ᱾ ᱯᱷᱞᱟᱴ ᱢᱟᱱᱮ ᱥᱤᱫᱷᱟᱹ ᱜᱤᱛᱤᱡ᱾ ᱯᱷᱞᱟᱴ ᱢᱟᱱᱮ ᱥᱤᱫᱷᱟᱹ᱾ ᱟᱨ ᱛᱮᱦᱮᱧᱟᱜ ᱢᱟᱨᱠᱮᱴ ᱫᱚ ᱢᱚᱴᱟᱢᱩᱴᱤ ᱛᱟᱵᱚᱱ, ᱦᱳᱭ, ᱢᱟᱱᱮ ᱥᱮᱞᱤᱝ ᱫᱚ ᱴᱷᱤᱠ ᱜᱮᱭᱟ, ᱠᱤᱱᱛᱩ ᱨᱮᱴ ᱛᱟᱵᱚᱱ ᱰᱟᱣᱩᱱ ᱧᱚᱜ ᱮᱱᱛᱮ ᱠᱚᱢ ᱫᱷᱟᱨᱟ ᱜᱮᱞᱮ ᱯᱩᱭᱥᱟᱹ ᱞᱟᱜᱼᱟ᱾ ᱢᱟᱱᱮ ᱜᱚᱜ ᱰᱷᱮᱨ ᱦᱩᱭᱟᱫ ᱞᱮᱭᱟ ᱟᱨ ᱴᱟᱠᱟ ᱠᱚᱢ ᱦᱩᱭᱱᱟ ᱛᱟᱞᱮ᱾ ᱰᱷᱟᱠᱟ ᱡᱩᱲᱩ᱾ ᱰᱷᱟᱠᱟ ᱡᱩᱲᱩ ᱥᱤᱥᱴᱮᱢ ᱦᱩᱭᱱᱟ᱾ ᱟᱨᱚ ᱪᱤᱠᱟᱹᱭᱟ, ᱡᱟᱦᱟᱸ ᱞᱮᱠᱟᱨᱮ ᱟᱹᱠᱷᱨᱤᱧ ᱪᱟᱵᱟ ᱫᱚᱨᱠᱟᱨ, ᱛᱟᱦᱮᱸ ᱛᱮᱦᱚᱸ ᱠᱷᱟᱨᱟᱯᱚᱜᱼᱟ ᱱᱟᱜ ᱛᱟᱵᱚᱱ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱥᱮᱨᱮᱧᱮᱫᱼᱟ ᱠᱚ ᱢᱤᱫᱴᱟᱝ᱾ ᱱᱮᱠᱥᱴ ᱜᱟᱯᱟ ᱵᱞᱚᱜ ᱨᱮᱵᱚᱱ ᱧᱟᱯᱟᱢᱟ᱾ ᱥᱮᱨᱮᱧ ᱠᱚ ᱤᱧ ᱫᱚ ᱵᱟᱭ ᱚᱨᱚᱝ ᱛᱟᱵᱚᱱ, ᱟᱨ ᱢᱟᱲᱟᱝ ᱢᱟ ᱡᱟᱹᱯᱤᱫ ᱠᱮᱜᱼᱟ, ᱩᱱᱤ ᱜᱮ ᱦᱩᱱᱟᱹᱝ ᱢᱤᱫ ᱥᱮᱨᱮᱧ ᱟᱸᱡᱚᱢ ᱟᱵᱚᱱᱟ ᱦᱩᱱᱟᱹᱝ᱾ ᱱᱮᱠᱥᱴ ᱵᱞᱚᱜ ᱨᱮᱱᱟᱜ ᱟᱸᱡᱚᱢ ᱟᱵᱚᱱᱟᱭ᱾ ᱛᱚᱵᱮ ᱜᱩᱰ ᱱᱟᱭᱤᱴ, ᱥᱟᱹᱜᱩᱱ ᱧᱤᱫᱟᱹ, ᱵᱟᱭ ᱵᱟᱭ ᱛᱟᱵᱚᱱ, ᱡᱚᱦᱟᱨ ᱜᱮ᱾